ᱱᱮᱛᱟᱨ ᱢᱟ ᱟᱵᱚᱣᱟᱜ ᱡᱟᱹᱛᱤ ᱥᱟᱶᱛᱟ ᱫᱷᱚᱨᱚᱢ ᱱᱤᱛᱚᱜ ᱪᱮᱫ ᱞᱮᱠᱟ, ᱚᱱᱮ ᱜᱩᱨᱩ ᱜᱚᱢᱠᱮ ᱠᱤᱱ ᱚᱞ ᱠᱮᱫ ᱞᱮᱠᱟ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱵᱚᱱ ᱫᱚᱦᱚᱭᱟ ᱱᱚᱣᱟ ᱡᱟᱹᱛᱤ ᱫᱷᱚᱨᱚᱢ ᱛᱟᱵᱚᱱ, ᱱᱚᱣᱟ ᱠᱚ ᱡᱩᱫᱤ ᱩᱱᱠᱩ ᱠᱚ ᱩᱭᱦᱟᱹᱨᱟ, ᱮᱱᱠᱷᱟᱡ ᱡᱚᱛᱚᱣᱟᱜ ᱜᱮ ᱦᱩᱭᱩᱜᱼᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ 6 ᱯᱷᱮᱵᱽᱨᱩᱣᱟᱨᱤ 2024 ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱡᱟᱯᱟᱜ ᱨᱮ ᱢᱮᱱᱟᱜ ᱜᱩᱸᱰᱩᱨᱤᱭᱟᱹ ᱥᱚᱦᱤᱫ ᱫᱤᱵᱚᱥ ᱡᱟᱦᱟᱸ ᱢᱟᱱᱟᱣ ᱵᱟᱛᱟᱣ ᱮᱱᱟ, ᱪᱮ ᱜᱩᱸᱰᱩᱨᱤᱭᱟᱹ ᱜᱩᱞᱤᱠᱟᱸᱰ ᱡᱟᱦᱟᱸ ᱨᱮ ᱦᱩᱭ ᱞᱮᱱᱟ, ᱥᱤᱫᱷᱟᱹ ᱚᱱᱟ ᱜᱩᱸᱰᱩᱨᱤᱭᱟᱹ ᱜᱩᱞᱤᱠᱟᱸᱰ ᱡᱟᱦᱟᱸ ᱨᱮ ᱛᱮᱦᱮᱧ ᱥᱚᱦᱤᱫ ᱯᱤᱴᱷᱚ ᱢᱮᱱᱫᱚ ᱥᱚᱦᱤᱫ ᱯᱤᱴ ᱛᱮᱦᱮᱧ ᱜᱩᱨ ᱢᱟᱦᱟ ᱡᱟᱦᱟᱸ ᱨᱮᱠᱚ ᱢᱟᱱᱟᱣᱮᱫ ᱛᱟᱦᱮᱸᱱ, ᱚᱸᱰᱮ ᱥᱤᱫᱷᱟᱹ ᱵᱚᱱ ᱥᱮᱴᱮᱨ ᱞᱮᱱᱟ᱾ ᱚᱸᱰᱮ ᱥᱤᱫᱷᱟᱹ ᱵᱚᱱ ᱥᱮᱴᱮᱨ ᱞᱮᱱᱟ᱾ ᱚᱸᱰᱮ ᱥᱤᱫᱷᱟᱹ ᱱᱚᱣᱟ ᱵᱷᱤᱡᱩᱣᱟᱞ ᱨᱮᱵᱚᱱ ᱧᱮᱞ ᱫᱟᱲᱮᱭᱟᱜ ᱠᱟᱱᱟ, ᱥᱤᱫᱷᱟᱹ ᱥᱚᱲᱠᱚ ᱚᱸᱰᱮ ᱢᱤᱫᱴᱟᱝ ᱱᱚᱰᱤᱭᱟᱹ ᱵᱚᱸᱜᱟ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱱᱚᱣᱟ ᱱᱚᱰᱤᱭᱟᱹ ᱵᱚᱸᱜᱟ ᱧᱮᱞ ᱠᱟᱛᱮ ᱟᱹᱰᱤ ᱥᱟᱱᱟᱢ ᱦᱚᱲᱟᱜ ᱠᱩᱠᱞᱤ ᱦᱤᱡᱩᱜ ᱠᱟᱱ ᱛᱟᱦᱮᱸᱫ ᱡᱮ ᱱᱚᱰᱤᱭᱟᱹ ᱵᱚᱸᱜᱟ ᱫᱚ ᱚᱠᱚᱭᱟᱜ ᱠᱟᱱᱟ? ᱥᱟᱱᱟᱢ ᱵᱟᱞᱮ ᱥᱟᱠᱟᱢ ᱱᱤᱭᱩᱡᱽ ᱨᱮ ᱧᱮᱧᱮᱞᱤᱭᱟᱹ ᱯᱮᱲᱟ ᱦᱚᱲ ᱠᱚ, ᱱᱚᱣᱟ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱱᱚᱣᱟ ᱟᱵᱚ ᱥᱚᱢᱟᱡᱽ ᱥᱮ ᱱᱚᱣᱟ ᱟᱵᱚ ᱥᱟᱶᱛᱟ ᱨᱮ ᱱᱚᱣᱟ ᱱᱚᱰᱤᱭᱟᱹ ᱵᱚᱸᱜᱟ ᱛᱤᱥ ᱠᱷᱚᱱ ᱦᱮᱡ ᱟᱹᱜᱩ ᱟᱠᱟᱱᱟ? ᱱᱚᱰᱤᱭᱟᱹ ᱵᱚᱸᱜᱟ ᱫᱚ ᱚᱠᱟ ᱡᱟᱹᱛᱤ ᱨᱮᱱᱟᱜ ᱠᱟᱱᱟ, ᱚᱠᱟ ᱫᱷᱚᱨᱚᱢ ᱨᱮᱱᱟᱜ ᱠᱟᱱᱟ, ᱚᱠᱟ ᱥᱟᱶᱛᱟ ᱨᱮᱱᱟᱜ? ᱚᱠᱚᱭ ᱠᱚ ᱱᱚᱰᱤᱭᱟᱹ ᱠᱚ ᱵᱚᱸᱜᱟ? ᱡᱩᱫᱤ ᱥᱟᱱᱛᱟᱲ ᱥᱟᱶᱛᱟ ᱨᱮ ᱱᱚᱝᱠᱟ ᱱᱚᱰᱤᱭᱟᱹ ᱵᱚᱸᱜᱟ ᱢᱮᱱᱟᱜᱼᱟ, ᱮᱱᱠᱷᱟᱱ ᱱᱚᱰᱤᱭᱟᱹ ᱵᱚᱸᱜᱟ ᱨᱮ ᱵᱟᱠᱷᱮᱬ ᱫᱚ ᱚᱠᱟ ᱞᱮᱠᱟ? ᱱᱚᱣᱟ ᱠᱚ ᱠᱟᱛᱷᱟ ᱛᱩᱞᱟᱹ ᱢᱟᱢᱞᱟ ᱚᱠᱛᱮ ᱢᱤᱫ ᱠᱷᱚᱵᱚᱨ ᱥᱤᱫᱷᱟᱹ ᱵᱚᱱ ᱫᱚᱦᱚ ᱞᱮᱫᱼᱟ, ᱡᱟᱦᱟᱸ ᱨᱮ ᱠᱟᱛᱷᱟ ᱜᱟᱹᱦᱤᱨ ᱛᱮ ᱵᱟᱝ ᱠᱚ ᱤᱫᱤ ᱞᱮᱫᱟ᱾ ᱱᱚᱣᱟ ᱱᱚᱰᱤᱭᱟᱹ ᱵᱚᱸᱜᱟ ᱨᱮᱱᱟᱜ ᱠᱩᱠᱞᱤ ᱥᱤᱫᱷᱟᱹ ᱥᱚᱲᱠᱚ ᱟᱵᱚ ᱚᱱᱟ ᱯᱷᱤᱞᱰ ᱨᱮᱵᱚᱱ ᱫᱚᱦᱚ ᱞᱮᱫᱼᱟ᱾ ᱥᱤᱫᱷᱟᱹ ᱥᱚᱲᱠᱚ ᱱᱚᱣᱟ ᱱᱚᱰᱤᱭᱟᱹ ᱵᱚᱸᱜᱟ ᱤᱫᱤ ᱠᱟᱛᱮ ᱥᱤᱫᱷᱟᱹ ᱠᱩᱠᱞᱤ ᱵᱚᱱ ᱛᱮᱨᱟᱝ ᱞᱮᱫᱼᱟ᱾ ᱥᱩᱨ ᱫᱤᱱ ᱨᱮ, ᱢᱮᱱᱫᱚ ᱦᱚᱞᱟ ᱢᱟᱦᱟᱱᱫᱮᱨᱟᱜ ᱡᱟᱦᱟᱸ ᱵᱤᱨ ᱵᱟᱦᱟ ᱞᱟᱭᱤᱵᱷ ᱨᱮ ᱡᱟᱦᱟᱸ ᱡᱟᱨᱱᱟᱞᱤᱡᱚᱢ ᱥᱩᱵᱨᱚᱛ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱥᱤᱫᱷᱟᱹ ᱥᱚᱲᱠᱚ ᱠᱤᱱ ᱢᱮᱱ ᱞᱮᱫ ᱛᱟᱦᱮᱸᱫ, ᱜᱩᱸᱰᱩᱨᱤ ᱨᱮ ᱡᱟᱦᱟᱸ ᱛᱤᱱᱟᱹᱜ ᱡᱟᱨᱱᱟᱞᱤᱡᱚᱢ ᱠᱚ ᱪᱟᱞᱟᱣ ᱞᱮᱱᱟ, ᱪᱮᱫᱟᱜ ᱱᱚᱝᱠᱟᱱᱟᱜ ᱠᱟᱛᱷᱟ ᱵᱟᱝ ᱠᱚ ᱨᱚᱲ ᱞᱮᱫᱟ? ᱵᱟᱝ ᱠᱚ ᱨᱚᱲ ᱞᱮᱫᱟ ᱠᱟᱛᱷᱟ ᱫᱚ ᱵᱟᱝ, ᱚᱸᱰᱮ ᱠᱷᱚᱱ ᱟᱵᱚ ᱯᱨᱚᱛᱤᱠᱨᱤᱭᱟ ᱦᱟᱛᱟᱣ ᱞᱟᱹᱜᱤᱫ ᱵᱚᱱ ᱪᱟᱦᱟᱣ ᱞᱮᱫᱼᱟ, ᱯᱨᱚᱛᱤᱠᱨᱤᱭᱟ ᱠᱚ ᱮᱵᱷᱚᱭᱮᱰ ᱞᱮᱫᱟ᱾ ᱢᱤᱫ ᱵᱟᱨ ᱦᱚᱲ ᱴᱷᱮᱱ ᱱᱚᱝᱠᱟᱱ ᱠᱩᱠᱞᱤ ᱫᱚᱦᱚ ᱞᱮᱱᱟ, ᱩᱱᱠᱩ ᱚᱱᱟ ᱠᱩᱠᱞᱤ ᱠᱷᱚᱱ ᱠᱚ ᱮᱵᱷᱚᱭᱮᱰ ᱞᱮᱫᱟ᱾ ᱫᱮᱞᱟ ᱵᱚᱱ ᱧᱮᱞᱟ ᱚᱱᱟ ᱨᱮᱱᱟᱜ ᱥᱟᱹᱨᱤ ᱪᱤᱛᱟᱹᱨ, ᱛᱮᱦᱮᱧ ᱢᱤᱫ ᱵᱟᱨ ᱦᱚᱲ ᱚᱠᱟ ᱞᱮᱠᱟᱱ ᱠᱟᱛᱷᱟ ᱠᱚ ᱟᱸᱫᱮ ᱞᱮᱫᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱵᱮᱞᱚᱢᱚᱬᱤ ᱢᱩᱨᱢᱩ, ᱟᱹᱛᱩ ᱵᱤᱡᱟᱹᱛᱟᱲᱟ᱾ ᱟᱵᱚ ᱱᱚᱜᱼᱚᱭ ᱛᱮᱦᱮᱧ ᱱᱚᱣᱟ ᱜᱩᱸᱰᱩᱨᱤᱭᱟᱹ ᱴᱟᱺᱰᱤ ᱛᱮ ᱡᱚᱛᱚ ᱜᱮᱵᱚᱱ ᱦᱮᱡ ᱟᱠᱟᱱᱟ᱾ ᱱᱚᱣᱟ ᱜᱩᱸᱰᱩᱨᱤᱭᱟᱹ ᱴᱟᱺᱰᱤ ᱫᱚ 1949 ᱢᱚᱥᱤᱦᱟ ᱨᱮ ᱱᱚᱰᱮ ᱜᱩᱸᱰᱩᱨᱤᱭᱟᱹ ᱢᱟᱯᱟᱜ ᱜᱚᱯᱚᱡ ᱦᱩᱭ ᱞᱮᱱᱟ᱾ ᱚᱱᱟᱨᱮ ᱱᱚᱝᱠᱟᱱᱟᱜ ᱠᱟᱛᱷᱟ ᱦᱚᱸ ᱦᱤᱡᱩᱜ ᱠᱟᱱ ᱛᱟᱦᱮᱸᱫ, ᱟᱵᱚ ᱥᱟᱨᱱᱟ ᱫᱷᱚᱨᱚᱢ ᱠᱟᱛᱷᱟ ᱵᱚᱱ ᱞᱟᱹᱭ, ᱟᱵᱚᱣᱟᱜ ᱡᱟᱦᱟᱸ ᱯᱚᱨᱚᱢᱯᱚᱨᱟ ᱥᱚᱝᱥᱠᱨᱤᱛᱤ ᱵᱚᱱ ᱵᱟᱧᱪᱟᱣ ᱫᱚᱦᱚᱭ ᱠᱟᱛᱷᱟ ᱵᱚᱱ ᱨᱚᱲ ᱠᱟᱱᱟ, ᱡᱟᱦᱟᱸ ᱟᱵᱚ ᱛᱮᱦᱮᱧ ᱦᱟᱯᱲᱟᱢ ᱠᱚᱫᱚ ᱦᱟᱺᱰᱤ ᱪᱚᱰᱚᱨ ᱨᱮᱱᱟᱜ ᱢᱤᱫᱴᱟᱝ ᱡᱟᱦᱟᱸ ᱥᱮᱫᱟᱭ ᱠᱷᱚᱱ ᱡᱟᱦᱟᱸ ᱵᱚᱱ ᱧᱮᱞ ᱟᱹᱜᱩ ᱠᱟᱜ, ᱡᱟᱦᱮᱨ ᱜᱟᱲ ᱠᱚᱨᱮ ᱱᱚᱝᱠᱟᱱᱟᱜ ᱡᱤᱱᱤᱥ ᱦᱩᱭᱩᱜᱼᱟ, ᱵᱟᱝᱠᱷᱟᱱ ᱰᱷᱩᱞᱟᱹ ᱞᱟᱛᱟᱨ ᱠᱚᱨᱮ ᱱᱚᱝᱠᱟᱱᱟᱜ ᱦᱩᱭᱩᱜ ᱠᱚᱜᱼᱟ᱾ ᱛᱮᱦᱮᱧ ᱥᱚᱦᱤᱫ ᱛᱷᱟᱱ ᱨᱮ ᱱᱚᱝᱠᱟᱱ ᱡᱤᱱᱤᱥ ᱦᱚᱸ ᱧᱮᱞᱚᱜᱚᱜ ᱠᱟᱱ ᱛᱟᱦᱮᱸᱫ, ᱵᱟᱝᱠᱷᱟᱱ ᱟᱭᱢᱟ ᱡᱟᱭᱜᱟ ᱨᱮ ᱱᱚᱝᱠᱟᱱᱟᱜ ᱡᱤᱱᱤᱥ ᱧᱮᱞᱚᱜᱼᱟ᱾ ᱛᱮᱦᱮᱧ ᱱᱩᱲᱤᱭᱟᱹ ᱵᱚᱸᱜᱟ ᱨᱮᱱᱟᱜ ᱪᱤᱛᱟᱹᱨ, ᱱᱚᱣᱟ ᱱᱩᱲᱤᱭᱟᱹ ᱵᱚᱸᱜᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱱᱩᱲᱤᱭᱟᱹ ᱠᱚ ᱥᱮᱫᱟᱭ ᱠᱚ ᱵᱚᱸᱜᱟᱭᱟᱵᱚᱱ ᱪᱮ ᱵᱟᱵᱚᱱ? ᱡᱟᱦᱳᱠ, ᱛᱚᱵᱮ ᱤᱧᱦᱚᱸ ᱚᱞ ᱢᱟ ᱚᱞᱚᱜ ᱦᱚᱲ ᱜᱮ, ᱟᱨ ᱡᱮᱛᱮ ᱜᱤᱫᱽᱨᱟᱹ ᱠᱚᱨᱮ ᱠᱷᱚᱱ ᱡᱟᱦᱟᱱᱟᱜ ᱫᱤᱠᱩ ᱥᱠᱩᱞ ᱨᱮᱜᱮᱧ ᱚᱞ ᱠᱮᱜᱼᱟ, ᱱᱩᱲᱤᱭᱟᱹ ᱜᱤᱧ ᱵᱚᱸᱜᱟᱭᱮᱫ ᱛᱟᱦᱮᱸᱫ᱾ ᱛᱟᱨᱯᱚᱨ ᱟᱵᱚ ᱢᱟ ᱜᱤᱫᱽᱨᱟᱹ ᱠᱚᱢᱟ ᱦᱟᱺᱰᱤ ᱠᱚᱦᱚᱸ ᱵᱷᱤᱛᱟᱹᱨ ᱠᱚᱦᱚᱸ ᱵᱟᱠᱚ ᱠᱷᱟᱹᱲ ᱵᱚᱱᱟ᱾ ᱚᱱᱠᱟᱜᱮ ᱟᱫᱚ ᱱᱚᱜᱼᱚ ᱱᱚᱝᱠᱟ ᱦᱟᱺᱰᱤ ᱵᱚᱸᱜᱟ ᱱᱚᱣᱟᱧ ᱩᱭᱦᱟᱹᱨ ᱜᱚᱫᱟ, ᱱᱚᱣᱟ ᱵᱤᱱ ᱠᱩᱞᱤ ᱠᱤᱫᱤᱧ ᱠᱷᱟᱱ ᱵᱟᱹᱵᱩ, ᱤᱧ ᱟᱭᱳ ᱦᱚᱸ ᱢᱤᱫ ᱫᱷᱟᱣ ᱢᱤᱛᱟᱹᱧ ᱠᱟᱱᱟ, "ᱫᱩᱥᱮ ᱵᱩᱰᱷᱤ, ᱚᱱᱟ ᱦᱟᱺᱰᱤ ᱟᱨᱮᱡ ᱜᱤᱰᱤ ᱠᱟᱜ ᱢᱮ᱾" ᱤᱧᱤᱧ ᱛᱟᱝ ᱠᱮᱫ ᱛᱮ ᱦᱟᱱᱮ ᱠᱩᱸᱫᱽᱨᱤ ᱡᱷᱟᱴᱟ ᱥᱮᱫ ᱤᱧ ᱤᱫᱤᱭᱮᱫᱼᱟ᱾ ᱮᱱᱠᱷᱟᱱᱮ ᱢᱮᱱᱮᱫᱼᱟ, "ᱪᱮᱫ ᱮᱢ ᱤᱫᱤᱭᱮᱫᱼᱟ?" ᱟᱫᱚᱧ ᱢᱮᱱᱟ, "ᱵᱟᱝᱟ, ᱦᱟᱺᱰᱤ᱾" ᱟᱫᱚ ᱚᱱᱠᱟᱛᱮᱢ ᱤᱫᱤ, ᱟᱢ ᱜᱮᱢ ᱢᱮᱱᱮᱫ ᱟᱨᱮᱡ ᱜᱤᱰᱤ ᱠᱟᱜ ᱢᱮ᱾ ᱱᱚᱜᱼᱚ ᱱᱚᱝᱠᱟ ᱜᱮ ᱟᱵᱚᱨᱮᱱ ᱱᱤᱛᱚᱜ ᱡᱟᱦᱟᱸ ᱢᱮᱱᱟᱜ ᱠᱚᱣᱟ ᱜᱤᱫᱽᱨᱟᱹ ᱯᱤᱫᱽᱨᱟᱹ, ᱩᱱᱠᱩ ᱦᱚᱸ ᱱᱚᱣᱟ ᱠᱟᱛᱷᱟ ᱵᱟᱠᱚ ᱥᱮᱴᱮᱨᱮᱜᱼᱟ᱾ ᱪᱤᱠᱟᱹᱛᱮ ᱤᱧᱟᱹᱜ ᱜᱮ ᱱᱚᱜᱼᱚᱭ ᱟᱯᱮᱧ ᱫᱟᱹᱭᱠᱟᱹᱧ ᱵᱷᱤᱲᱟᱹᱣᱟᱫ ᱯᱮᱭᱟ᱾ ᱚᱱᱠᱟ ᱛᱟᱭᱚᱢ ᱛᱮ ᱵᱟᱰᱟᱭ ᱠᱮᱜᱼᱟᱹᱧ ᱡᱮ ᱵᱟᱝᱟ, ᱱᱚᱜᱼᱚ ᱱᱚᱝᱠᱟ ᱟᱵᱚ ᱦᱚᱸ ᱦᱟᱺᱰᱤ ᱠᱚ ᱵᱚᱸᱜᱟᱭᱟ᱾ ᱛᱟᱭᱚᱢ ᱛᱮᱠᱤᱱ ᱞᱟᱹᱭ ᱠᱮᱜᱼᱟ, ᱵᱟᱝᱟ, ᱱᱚᱝᱠᱟ ᱯᱷᱩᱲᱩᱜ ᱢᱮ ᱟᱨ ᱚᱱᱟ ᱠᱚ ᱯᱷᱩᱲᱩᱜ ᱠᱟᱛᱮ ᱵᱷᱤᱛᱟᱹᱨ ᱪᱟᱞᱟᱜ ᱢᱮ, ᱚᱱᱟ ᱞᱚᱴᱟ ᱫᱟᱜ ᱠᱚ ᱤᱫᱤ ᱠᱟᱛᱮ ᱚᱸᱰᱮ ᱚᱱᱟ ᱯᱮᱭᱟ ᱯᱷᱩᱲᱩᱜ ᱨᱮ ᱪᱤᱞᱤ ᱠᱚᱢ ᱵᱚᱸᱜᱟ ᱟᱠᱚᱣᱟ? ᱚᱱᱟ ᱢᱟ ᱩᱱ ᱡᱚᱦᱚᱜ ᱢᱟ ᱜᱤᱫᱽᱨᱟᱹ ᱡᱚᱦᱚᱜ ᱵᱟᱹᱠᱤᱱ ᱞᱟᱹᱭᱟ, ᱟᱹᱠᱤᱱ ᱡᱟᱦᱳ ᱪᱮᱫ ᱚᱥᱩᱵᱤᱫᱷᱟ ᱤᱫᱤ ᱠᱟᱛᱮ ᱤᱧ ᱠᱚ ᱵᱷᱮᱡᱟ ᱠᱤᱫᱤᱧᱟ᱾ ᱟᱫᱚ ᱦᱳᱭ, ᱚᱱᱠᱟ ᱡᱟᱦᱟᱸ ᱠᱚ ᱞᱟᱹᱭᱟᱫᱤᱧᱟ, ᱚᱱᱟ ᱠᱚᱧ ᱵᱟᱠᱷᱮᱲ ᱵᱟᱲᱟ ᱠᱮᱜᱼᱟ᱾ ᱛᱚᱵᱮ ᱡᱟᱦᱳ, ᱱᱤᱛᱚᱜ ᱫᱚ ᱤᱧ ᱦᱚᱸ ᱵᱟᱲᱟᱭ ᱠᱮᱜᱼᱟᱹᱧ ᱟᱵᱚᱣᱟᱜ ᱪᱮᱫ ᱞᱮᱠᱟ ᱦᱟᱺᱰᱤ ᱵᱚᱸᱜᱟ ᱠᱚ᱾ ᱟᱫᱚ ᱱᱚᱣᱟ ᱫᱚ ᱟᱵᱚ ᱪᱮᱫᱟᱜ ᱯᱚᱨᱚᱢᱯᱚᱨᱟ ᱢᱮᱱᱟᱜᱼᱟ? ᱥᱮᱫᱟᱭ ᱠᱷᱚᱱ ᱜᱮ ᱪᱮᱫ ᱞᱮᱱ ᱯᱤᱞᱪᱩ ᱦᱟᱲᱟᱢ ᱯᱤᱞᱪᱩ ᱵᱩᱲᱦᱤ ᱪᱮᱫ ᱞᱮᱠᱟ, ᱢᱟᱱᱮ, ᱟᱹᱠᱤᱱ ᱠᱤᱱ ᱢᱟᱨᱟᱝ ᱵᱩᱨᱩᱭ ᱦᱟᱨᱟ ᱞᱮᱫ ᱠᱤᱱᱟ, ᱵᱤᱨ ᱵᱩᱨᱩ ᱨᱮ ᱡᱮᱛᱮ ᱵᱮᱲᱮ ᱠᱤᱱ ᱦᱟᱨᱟᱭᱮᱱᱟ, ᱩᱱ ᱡᱚᱦᱚᱜ ᱩᱱᱠᱤᱱᱮ ᱢᱮᱛᱟᱫ ᱠᱤᱱᱟ, "ᱫᱮᱞᱟ, ᱟᱵᱚ ᱵᱚᱱ ᱪᱟᱞᱟᱜᱼᱟ, ᱵᱤᱨ ᱵᱩᱨᱩ ᱛᱮᱵᱚᱱ ᱪᱟᱞᱟᱜᱼᱟ ᱟᱨ ᱚᱸᱰᱮ ᱠᱷᱚᱱ ᱚᱱᱟ ᱨᱟᱱ ᱵᱚᱱ ᱟᱹᱜᱩᱭᱟ, ᱨᱟᱹᱱᱩ ᱨᱟᱱ ᱱᱟᱦᱟᱜ᱾" ᱟᱪᱪᱷᱟ, ᱩᱱᱠᱩ ᱡᱮᱛᱮ ᱟᱹᱜᱩ ᱠᱮᱜᱼᱟ ᱠᱚ, ᱩᱱ ᱡᱚᱦᱚᱜ ᱩᱱᱠᱤᱱ ᱫᱚ ᱢᱟᱱᱮ ᱠᱤᱱ ᱦᱟᱨᱟ ᱡᱩᱦᱩ ᱟᱠᱟᱱᱟ᱾ ᱮᱱᱠᱷᱟᱱ ᱚᱱᱟ ᱟᱹᱜᱩ ᱠᱟᱛᱮ ᱚᱱᱮ ᱦᱟᱺᱰᱤ ᱫᱚᱦᱚ ᱦᱚᱪᱚ ᱠᱮᱫ ᱠᱤᱱᱟᱭ᱾ ᱛᱟᱭᱚᱢ ᱢᱟᱨᱟᱝ ᱵᱩᱨᱩ ᱜᱮ ᱢᱮᱛᱟᱫ ᱠᱤᱱᱟᱭ, "ᱢᱟ ᱯᱮᱭᱟ ᱯᱷᱩᱲᱩᱜ ᱵᱤᱱ ᱟᱨ ᱯᱮᱭᱟ ᱯᱷᱩᱲᱩᱜ ᱨᱮ ᱦᱟᱺᱰᱤ ᱵᱚᱸᱜᱟᱭ ᱵᱤᱱ᱾" ᱮᱱᱠᱷᱟᱱ ᱩᱱᱤ ᱢᱮᱱᱮᱫᱼᱟᱭ, "ᱪᱮᱫ ᱤᱧ ᱵᱚᱸᱜᱟᱭᱟ ᱯᱤᱞᱪᱩ ᱵᱟᱵᱟ?" ᱩᱱᱤ ᱢᱮᱱ ᱠᱮᱜᱼᱟᱭ, "ᱟᱢ ᱱᱚᱣᱟ ᱵᱚᱸᱜᱟᱭ ᱢᱮ, ᱚᱱᱟ ᱫᱚ ᱠᱟᱹᱡ ᱥᱟᱨᱮᱡ, ᱵᱟᱝᱟ, ᱫᱩᱞ ᱪᱟᱵᱟᱭ ᱢᱮ", ᱯᱨᱚᱛᱷᱚᱢ ᱱᱟᱦᱟᱜ ᱡᱟᱦᱟᱸᱭ ᱵᱚᱸᱜᱟ ᱠᱮᱜᱼᱟ᱾ ᱟᱨ ᱚᱱᱟ ᱫᱚᱥᱟᱨ ᱡᱟᱦᱟᱸᱭ ᱵᱚᱸᱜᱟ ᱦᱚᱪᱚ ᱠᱮᱫᱮᱭᱟ, ᱚᱱᱟ ᱫᱚᱭ ᱢᱮᱱᱮᱫᱼᱟ, "ᱵᱟᱝᱟ, ᱱᱚᱣᱟ ᱨᱮᱫᱚ ᱥᱟᱨᱮᱡ ᱧᱚᱜᱽ ᱢᱮ᱾" ᱟᱨ ᱚᱱᱟ ᱫᱚᱥᱟᱨ ᱡᱟᱦᱟᱸᱭ ᱵᱚᱸᱜᱟ ᱠᱮᱜᱼᱟ, ᱚᱱᱟ ᱨᱮᱦᱚᱸ ᱥᱟᱨᱮᱡ ᱠᱮᱜᱼᱟ᱾ ᱥᱟᱨᱮᱡ ᱦᱟᱺᱰᱤ ᱫᱚ ᱟᱹᱠᱤᱱᱮ ᱧᱩ ᱦᱚᱪᱚ ᱠᱮᱫ ᱠᱤᱱᱟ᱾ ᱚᱱᱠᱟᱛᱮ ᱛᱟᱭᱚᱢ ᱦᱟᱺᱰᱤ ᱠᱤᱱ ᱧᱩ ᱠᱮᱜᱼᱟ᱾ ᱧᱩ ᱠᱮᱜᱼᱟ ᱠᱤᱱ, ᱵᱩᱞ ᱮᱱᱟ ᱠᱤᱱ᱾ ᱩᱱᱠᱤᱱ ᱢᱟ ᱢᱮᱱᱟᱠᱚ ᱦᱟᱸᱥ ᱦᱟᱸᱥᱞᱤ ᱠᱷᱚᱱ ᱠᱤᱱ ᱡᱟᱱᱟᱢ ᱞᱮᱱᱟ, ᱚᱱᱟᱛᱮ ᱩᱱᱠᱤᱱ ᱫᱚ ᱵᱚᱭᱦᱟ᱾ ᱵᱚᱭᱦᱟ ᱥᱟᱹᱜᱟᱹᱭ ᱠᱷᱚᱱ ᱢᱟᱱᱣᱟ ᱪᱮᱫ ᱞᱮᱠᱟ ᱨᱮᱵᱚᱱ ᱵᱟᱹᱰᱚᱜᱼᱟ, ᱚᱱᱟ ᱠᱷᱟᱹᱛᱤᱨ ᱛᱮ ᱩᱱᱠᱤᱱ ᱚᱱᱟ ᱦᱟᱺᱰᱤ ᱧᱩ ᱠᱟᱛᱮ ᱵᱩᱞ ᱛᱟᱦᱮᱸ ᱞᱮᱱ ᱠᱷᱟᱱ ᱠᱤᱱ ᱦᱤᱲᱤᱧ ᱠᱮᱜᱼᱟ ᱠᱤᱱ ᱟᱹᱠᱤᱱᱟᱜ ᱥᱟᱹᱜᱟᱹᱭ, ᱡᱟᱦᱟᱸ ᱯᱷᱚᱲᱚ ᱨᱮ ᱩᱱᱠᱤᱱ ᱛᱟᱨᱯᱚᱨᱮ ᱟᱹᱠᱤᱱ ᱠᱤᱱ ᱡᱩᱨᱤ ᱡᱚᱛᱟᱭᱮᱱ ᱛᱮ ᱟᱵᱚᱣᱟᱜ ᱢᱟᱹᱱᱢᱤ ᱥᱤᱨᱤᱡ ᱥᱤᱨᱡᱚᱱ ᱦᱩᱭᱮᱱᱟ᱾ ᱢᱟᱹᱱᱢᱤ ᱪᱮᱫᱟᱜ ᱟᱵᱚ ᱫᱚ ᱢᱟᱨᱟᱝ ᱵᱩᱨᱩ ᱢᱟᱱᱟ ᱢᱟᱹᱱᱛᱤ ᱨᱮᱵᱚᱱ ᱛᱟᱦᱮᱸᱭᱮᱱ ᱛᱮ ᱟᱵᱚ ᱫᱚ ᱢᱟᱹᱱᱢᱤ ᱵᱚᱱ ᱧᱩᱛᱩᱢᱮᱱᱟ᱾ ᱩᱱ ᱠᱷᱚᱱ ᱜᱮ ᱟᱵᱚ ᱫᱚ ᱢᱟᱹᱱᱢᱤ, ᱢᱟᱱᱟ ᱢᱟᱹᱱᱛᱤ ᱠᱷᱚᱱ ᱜᱮ, ᱢᱟᱨᱟᱝ ᱵᱩᱨᱩ ᱠᱷᱚᱱ, ᱚᱸᱰᱮ ᱠᱷᱚᱱ ᱜᱮ ᱟᱵᱚᱨᱮᱱ ᱜᱟᱬᱟ ᱱᱚᱜᱼᱚ ᱱᱚᱝᱠᱟ ᱵᱚᱱ ᱦᱮᱡ ᱮᱱᱟ᱾ ᱥᱟᱨᱱᱟ ᱫᱷᱚᱨᱚᱢ ᱨᱮᱱᱟᱜ ᱠᱟᱛᱷᱟ ᱱᱤᱛ ᱡᱳᱨ ᱡᱚᱵᱚᱨ ᱪᱟᱞᱟᱜ ᱠᱟᱱᱟ᱾ ᱥᱟᱨᱱᱟ ᱫᱷᱚᱨᱚᱢ ᱨᱮᱱᱟᱜ ᱠᱟᱛᱷᱟ ᱱᱤᱛ ᱥᱟᱱᱟᱢᱟᱜ ᱨᱟᱡᱽᱱᱤᱛᱤ ᱯᱟᱨᱴᱤ ᱦᱩᱭᱩᱜ ᱟᱨ ᱛᱮᱦᱮᱧ ᱥᱳᱥᱟᱞ ᱥᱚᱝᱜᱚᱴᱷᱚᱱ ᱦᱩᱭᱩᱜ ᱟᱨ ᱵᱟᱝ ᱛᱮᱦᱮᱧ ᱟᱹᱫᱤᱵᱟᱹᱥᱤ ᱜᱟᱶᱛᱟ ᱟᱭᱢᱟ ᱡᱟᱭᱜᱟ ᱨᱮ ᱢᱮᱱᱟᱜ ᱠᱚᱨᱮ ᱦᱩᱞᱥᱟᱹᱭ ᱥᱮ ᱞᱮᱛᱟᱲ ᱟᱸᱫᱳᱲ ᱢᱮᱱᱟᱜ ᱟᱠᱟᱫᱟ᱾ ᱟᱹᱫᱤᱵᱟᱹᱥᱤ ᱠᱚᱣᱟᱜ ᱫᱷᱚᱨᱚᱢ ᱠᱳᱰ ᱥᱟᱨᱱᱟ ᱫᱷᱚᱨᱚᱢ ᱢᱮᱱ ᱨᱮ ᱢᱮᱱᱟᱜᱼᱟ, ᱨᱚᱲ ᱨᱮ ᱢᱮᱱᱟᱜᱼᱟ, ᱮᱠᱟᱞ ᱚᱞ ᱟᱨ ᱛᱚᱞ ᱨᱮ ᱵᱟᱹᱱᱩᱜᱼᱟ᱾ ᱱᱚᱣᱟ ᱠᱚ ᱤᱫᱤ ᱠᱟᱛᱮ ᱟᱹᱰᱤ ᱠᱟᱛᱷᱟ ᱞᱮᱛᱟᱲ ᱵᱚᱱ ᱟᱹᱜᱩᱭᱮᱫ ᱛᱟᱦᱮᱸᱱ, ᱞᱮᱛᱟᱲ ᱟᱵᱚᱣᱟᱜ ᱢᱤᱫ ᱡᱷᱚᱞᱚᱠ ᱦᱚᱸᱵᱚᱱ ᱫᱮᱠᱷᱟᱣᱮᱫ ᱛᱟᱦᱮᱸᱱ, ᱡᱟᱦᱟᱸ ᱨᱮ ᱛᱮᱦᱮᱧ ᱦᱤᱱᱫᱩ ᱫᱷᱚᱨᱚᱢ ᱨᱮ ᱦᱤᱱᱫᱩ ᱠᱚ ᱨᱚᱲ ᱵᱤᱥᱛᱤ ᱟᱵᱚᱨᱮᱱ ᱚᱞᱚᱜ ᱯᱟᱲᱦᱟᱣ ᱜᱤᱫᱽᱨᱟᱹ ᱠᱚ ᱪᱮ ᱛᱮᱦᱮᱧ ᱥᱮᱪᱮᱫ ᱟᱹᱠᱤᱞᱟᱱ ᱦᱚᱲ ᱠᱚ ᱛᱮᱦᱮᱧ ᱱᱚᱣᱟ ᱦᱤᱱᱫᱩ ᱫᱷᱚᱨᱚᱢ ᱨᱮᱠᱚ ᱜᱮᱥᱮᱨᱚᱜ ᱠᱟᱱᱟ᱾ ᱥᱟᱶᱛᱮ ᱛᱮᱦᱮᱧ ᱠᱷᱨᱤᱥᱴᱟᱱ ᱫᱷᱚᱨᱢᱚ ᱨᱮ ᱵᱤᱥᱛᱤ ᱠᱟᱭ ᱢᱮᱱᱠᱚ ᱤᱥᱟᱹᱭ ᱫᱷᱚᱨᱚᱢ ᱨᱮ ᱵᱤᱥᱛᱤ ᱠᱚ ᱜᱮᱥᱮᱨᱚᱜ ᱠᱟᱱᱟ᱾ ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱜᱟᱞᱚᱪ ᱵᱚᱱ ᱫᱚᱦᱚ ᱞᱮᱜᱼᱟ᱾ ᱮᱱᱠᱷᱟᱱ ᱟᱵᱚ ᱥᱟᱞᱟᱜ ᱡᱟᱦᱟᱸ ᱡᱚᱯᱲᱟᱣ ᱞᱟᱹᱜᱤᱫ ᱡᱟᱦᱟᱸᱭ ᱜᱚᱢᱠᱮ ᱵᱟᱝᱠᱤᱱ ᱡᱚᱯᱲᱟᱣ ᱫᱟᱲᱮ ᱠᱟᱫᱟ, ᱱᱚᱰᱤᱭᱟᱹ ᱵᱚᱸᱜᱟ ᱫᱚ ᱚᱠᱟ ᱥᱟᱶᱛᱟ ᱨᱮᱱᱟᱜ ᱠᱟᱱᱟ? ᱫᱮᱞᱟ ᱢᱤᱫ ᱵᱟᱨ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱡᱟᱦᱟᱸ ᱵᱟᱞᱮ ᱥᱟᱠᱟᱢ ᱱᱤᱭᱩᱡᱽ ᱪᱮᱱᱮᱞ ᱨᱮ ᱪᱮᱱᱮᱞ ᱵᱚᱱ ᱧᱮᱞᱮᱜᱼᱟ ᱪᱮ ᱠᱟᱛᱷᱟ ᱵᱚᱱ ᱟᱸᱡᱚᱢᱮᱫᱟ, ᱮᱱᱠᱷᱟᱱ ᱥᱟᱱᱟᱢ ᱦᱚᱲ ᱠᱚ ᱠᱚᱢᱮᱱᱴ ᱠᱟᱛᱮ ᱵᱚᱱ ᱵᱟᱲᱟᱭ ᱦᱚᱪᱚᱭᱟ, ᱱᱩᱰᱤᱭᱟᱹ ᱵᱚᱸᱜᱟ ᱫᱚ ᱚᱠᱟ ᱫᱷᱚᱨᱚᱢ ᱨᱮᱱᱟᱜ ᱠᱟᱱᱟ, ᱱᱩᱰᱤᱭᱟᱹ ᱵᱚᱸᱜᱟ ᱫᱚ ᱚᱠᱟ ᱥᱟᱶᱛᱟ ᱦᱚᱲ ᱠᱚ ᱵᱚᱸᱜᱟᱭᱟ, ᱚᱠᱟ ᱫᱷᱚᱨᱚᱢ ᱦᱚᱲ ᱠᱚ ᱵᱚᱸᱜᱟᱭᱟ᱾ ᱱᱩᱰᱤᱭᱟᱹ ᱵᱚᱸᱜᱟ ᱫᱚ ᱡᱩᱫᱤ ᱟᱵᱚ ᱥᱟᱶᱛᱟ ᱨᱮ ᱪᱮ ᱥᱟᱱᱛᱟᱲ ᱥᱚᱢᱟᱡᱽ ᱥᱮ ᱥᱟᱨᱱᱟ ᱫᱷᱚᱨᱚᱢ ᱨᱮ ᱡᱩᱫᱤ ᱱᱩᱰᱤᱭᱟᱹ ᱵᱚᱸᱜᱟ ᱢᱮᱱᱟᱜᱼᱟ, ᱮᱱᱠᱷᱟᱱ ᱚᱠᱟ ᱞᱮᱠᱟ ᱵᱟᱠᱷᱮᱬ ᱢᱮᱱᱟᱜᱼᱟ? ᱱᱚᱣᱟ ᱠᱚ ᱤᱫᱤ ᱠᱟᱛᱮ ᱠᱚᱢᱮᱱᱴ ᱛᱟᱞᱟ ᱛᱮᱯᱮ ᱵᱟᱲᱟᱭ ᱦᱚᱪᱚ ᱞᱮ᱾